ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱥᱤᱛᱩᱝ ᱠᱟᱫᱟ ᱵᱷᱟᱜᱮ ᱜᱮ᱾ ᱱᱚᱜᱼᱚᱭ ᱡᱟᱢᱟ ᱠᱚᱧ ᱜᱩᱪᱷᱟᱹᱣᱫᱟ, ᱡᱷᱚᱛᱚ ᱮᱞᱳᱢᱮᱞᱳ ᱪᱟᱵᱟ ᱞᱮᱱᱟ᱾ ᱢᱟᱱᱮ ᱥᱮᱨᱚᱠᱚᱢ ᱵᱟᱭ ᱥᱤᱛᱩᱝ ᱫᱟᱭ ᱥᱮ, ᱡᱷᱚᱛᱚ ᱡᱟᱢᱟ ᱦᱚᱨᱚᱜᱚᱜ ᱠᱟᱱ ᱛᱟᱭᱟ ᱟᱨᱠᱤ ᱥᱳᱱᱟᱣᱟᱜ ᱡᱷᱚᱛᱚ, ᱢᱟᱱᱮ ᱡᱷᱚᱛᱚ ᱜᱮ ᱱᱚᱝᱨᱟᱭ ᱫᱟᱭ, ᱟᱨᱚ ᱞᱚᱦᱚᱫ ᱫᱟᱭ, ᱤᱱᱟᱹ ᱦᱚᱛᱮᱡ ᱛᱮ ᱡᱷᱚᱛᱚ ᱟᱨᱠᱤ᱾ ᱵᱟᱝᱠᱷᱟᱱ ᱫᱚ ᱡᱩᱫᱤ ᱥᱤᱛᱩᱝ ᱠᱟᱜᱼᱟ, ᱩᱱᱟᱹᱜ ᱫᱚ ᱵᱟᱝ ᱞᱚᱦᱚᱫᱚᱜ ᱛᱟᱭᱟ ᱟᱨᱠᱤ, ᱫᱟᱜ ᱨᱮᱫᱚ ᱟᱨᱦᱚᱸ ᱵᱮᱥᱤ ᱞᱚᱦᱚᱫ᱾ ᱫᱟᱜ ᱠᱚ ᱜᱷᱟᱱᱴᱟ ᱵᱟᱲᱟᱭ ᱫᱟᱭ ᱥᱮ, ᱟᱨ ᱱᱚᱜᱼᱚᱭ ᱮᱞᱳᱢᱮᱞᱳ ᱞᱮᱱ ᱛᱟᱞᱮᱭᱟ ᱟᱨᱠᱤ, ᱤᱱᱟᱹ ᱦᱚᱛᱮᱡ ᱛᱮᱜᱮᱧ ᱜᱩᱪᱷᱟᱹᱣ ᱠᱟᱜ ᱠᱟᱱᱟ᱾ ᱵᱮᱥᱤᱨ ᱵᱷᱟᱜᱽ ᱵᱟᱵᱟᱣᱟᱜ ᱡᱟᱢᱟ ᱯᱮᱱᱴ ᱜᱮ ᱢᱮᱱᱟᱜ ᱛᱟᱭᱟ, ᱟᱞᱮᱭᱟᱜ ᱫᱚ ᱠᱷᱩᱵ ᱠᱚᱢ ᱜᱮ᱾ ᱟᱨ ᱟᱞᱮ ᱫᱚ ᱮᱢᱱᱤ ᱛᱮᱜᱮ ᱵᱮᱥᱤ ᱫᱚ ᱵᱟᱞᱮ ᱛᱩᱫ ᱠᱟᱜᱼᱟ, ᱢᱟᱱᱮ ᱜᱩᱰᱟᱹ ᱦᱚᱛᱮᱡ ᱛᱮ ᱡᱚᱠᱷᱚᱱ ᱡᱮᱢᱚᱱ ᱫᱚᱨᱠᱟᱨ ᱛᱮᱢᱚᱱ ᱞᱮ ᱛᱩᱫᱟ᱾ ᱟᱨ ᱮᱢᱱᱤ ᱫᱤᱱ ᱦᱚᱨᱚᱜᱟ ᱵᱟᱨᱭᱟ ᱯᱮᱭᱟ, ᱵᱮᱥᱤ ᱫᱚ ᱵᱟᱝ᱾ ᱟᱞᱮ ᱚᱲᱟᱜ ᱨᱮ ᱡᱟᱦᱟᱸᱭ ᱡᱩᱫᱤ ᱠᱚ ᱦᱤᱡᱩᱜᱼᱟ ᱥᱮ, ᱢᱚᱱᱮᱭᱟᱠᱚ ᱦᱚᱲ ᱜᱮ ᱵᱟᱠᱚ ᱛᱟᱦᱮᱱᱟ᱾ ᱞᱟᱦᱟ ᱛᱮᱫᱚ ᱛᱟᱹᱣ ᱵᱟᱞᱮ ᱛᱩᱫ ᱛᱟᱦᱮᱸᱫ ᱩᱱᱟᱹᱜ ᱜᱟᱱ, ᱢᱟᱱᱮ ᱵᱟᱝ ᱫᱤᱥᱟᱹᱜ ᱛᱟᱦᱮᱸᱫ᱾ ᱛᱚ ᱱᱮᱛᱟᱨ ᱚᱱᱟ ᱟᱞᱱᱟ ᱦᱚᱛᱮᱡ ᱛᱮ ᱫᱤᱥᱟᱹᱜ ᱠᱟᱱᱟ ᱡᱟᱢᱟ ᱠᱚ, ᱵᱟᱝᱠᱷᱟᱱ ᱤᱧ ᱡᱚᱠᱷᱚᱱ ᱯᱳᱭᱞᱳᱧ ᱦᱮᱡ ᱮᱱᱟ ᱥᱮ, ᱢᱟᱱᱮ ᱥᱮᱨᱚᱠᱚᱢ ᱡᱟᱢᱟ ᱯᱮᱱᱴ ᱜᱮ ᱵᱟᱹᱧ, ᱟᱫᱚ ᱪᱮᱫ ᱤᱧ ᱞᱟᱹᱭᱟ, ᱩᱱᱟᱹᱜ ᱦᱚᱲ ᱵᱟᱠᱚ ᱛᱟᱦᱮᱸ ᱠᱟᱱᱟ᱾ ᱫᱤᱭᱮ ᱡᱟᱢᱟ ᱥᱟᱹᱛ ᱠᱚ ᱦᱩᱭᱮᱱ ᱛᱤᱧᱟᱹ ᱟᱨᱠᱤ, ᱡᱟᱢᱟ ᱜᱩᱪᱷᱟᱹᱣ ᱠᱮᱫᱤᱧ᱾ ᱚᱱᱟ ᱯᱚᱨᱮ ᱞᱤᱧ ᱦᱮᱡ ᱟᱠᱟᱱᱟ ᱥᱚᱱᱟ ᱛᱟᱹᱞᱤᱧ ᱱᱚᱣᱟ ᱠᱩᱰᱟᱹᱢ ᱫᱷᱟᱨᱮ ᱟᱨᱠᱤ, ᱢᱟᱱᱮ ᱡᱟᱱᱞᱟ ᱨᱮᱱᱟᱜ ᱱᱮᱴ ᱞᱮ ᱞᱟᱜᱟᱣᱫᱟ᱾ ᱠᱟᱨᱚᱱ ᱫᱚ ᱦᱩᱭᱩᱜ ᱠᱟᱱᱟ ᱫᱚᱢᱮ ᱦᱟᱹᱱᱠᱩ ᱱᱟᱹᱱᱠᱩ ᱠᱚ ᱵᱚᱞᱚ ᱫᱟᱲᱮᱭᱟᱜᱼᱟ, ᱠᱟᱨᱚᱱ ᱫᱚ ᱦᱚᱪᱪᱷᱮ ᱮᱠᱫᱚᱢ ᱞᱟᱴᱟ ᱥᱩᱨ ᱨᱮ ᱛᱟᱞᱮ ᱚᱲᱟᱜ ᱥᱮ, ᱤᱱᱟᱹ ᱦᱚᱛᱮᱡ ᱛᱮ᱾ ᱟᱨ ᱨᱮᱴᱚ ᱠᱚᱠᱚ ᱵᱚᱞᱚᱱ ᱠᱟᱱ ᱛᱟᱦᱮᱸᱫ, ᱫᱟᱨᱮ ᱨᱮᱴᱚ ᱠᱚ, ᱛᱟᱨᱯᱚᱨᱮ ᱪᱤᱞᱤ ᱠᱚᱪᱚ ᱠᱮᱱᱰᱨᱚᱝ ᱠᱚ᱾ ᱟᱨ ᱮᱢᱱᱤ ᱛᱮᱫᱚ ᱞᱟᱦᱟ ᱛᱮᱞᱮ ᱯᱤᱴᱷᱟᱹᱣᱟᱜ ᱛᱟᱦᱮᱸᱫ ᱟᱨᱠᱤ, ᱚᱱᱟ ᱫᱚ ᱱᱚᱥᱴᱚ ᱠᱟᱱᱟ, ᱪᱷᱟᱲᱟᱣ ᱠᱟᱫᱟᱞᱮ, ᱫᱤᱭᱮ ᱟᱨᱦᱚᱸ ᱱᱟᱣᱟ ᱜᱟᱱ ᱛᱮᱞᱮ ᱯᱤᱴᱷᱟᱹᱣᱫᱟ᱾ ᱟᱨ ᱱᱚᱜᱼᱚᱭ ᱥᱚᱱᱟ ᱧᱮᱞᱮ ᱢᱮ ᱪᱟᱞᱟᱜ ᱠᱟᱱᱟ ᱟᱡ ᱵᱟᱵᱟ ᱛᱟᱹᱠᱤᱱ ᱴᱷᱮᱱ ᱚᱸᱰᱮ, ᱟᱨ ᱟᱡ ᱵᱟᱵᱟ ᱫᱚ ᱥᱟᱵ ᱮ ᱜᱚᱲᱚᱣᱟᱭ ᱠᱟᱱᱟ᱾ ᱚᱱᱮ ᱯᱤᱴᱷᱟᱹᱣ ᱫᱟᱭ, ᱢᱟᱱᱮ ᱵᱟᱨᱭᱟ ᱨᱩᱢ ᱨᱮᱱᱟᱜ ᱢᱤᱫᱴᱮᱡ ᱠᱟᱛᱮ ᱡᱟᱱᱞᱟ ᱞᱮ ᱯᱤᱴᱷᱟᱹᱣ ᱠᱟᱫᱟ, ᱢᱤᱫᱴᱮᱡ ᱠᱟᱛᱮ ᱫᱚᱞᱮ ᱵᱟᱹᱜᱤ ᱠᱟᱣᱫᱟ, ᱚᱱᱟ ᱫᱚ ᱟᱨᱦᱚᱸ ᱢᱤᱫ ᱫᱷᱟᱣ ᱯᱤᱴᱷᱟᱹᱣ ᱦᱩᱭᱩᱜᱼᱟ ᱯᱚᱨᱮᱛᱮ᱾ ᱢᱟᱱᱮ ᱪᱮᱫᱠᱟ ᱪᱚ ᱵᱟᱝ ᱠᱩᱲᱟᱹᱣ ᱞᱮᱱᱟ ᱦᱟᱱᱟ ᱱᱚᱣᱟ ᱨᱩᱢ ᱨᱮᱱᱟᱜ ᱡᱟᱱᱟᱞᱟ ᱫᱚ, ᱤᱱᱟᱹ ᱦᱚᱛᱮᱡ ᱛᱮ ᱱᱚᱣᱟ ᱫᱷᱟᱨᱮ ᱨᱮᱱᱟᱜ ᱨᱩᱢ ᱨᱮᱞᱮ ᱞᱟᱜᱟᱣ ᱠᱮᱫᱟ᱾ ᱟᱨ ᱥᱚᱱᱟ ᱧᱮᱞᱮ ᱯᱮ ᱪᱮᱫ ᱞᱮᱠᱟ ᱠᱚᱭᱚᱜ ᱠᱟᱜ ᱠᱤᱱᱟ ᱡᱷᱟᱯ ᱠᱟᱛᱮ᱾ ᱮᱢᱱᱤ ᱛᱮᱜᱮ ᱯᱮ ᱵᱟᱲᱟᱭ ᱜᱮᱭᱟ ᱛᱚ, ᱜᱤᱫᱽᱨᱟᱹ ᱫᱚ ᱦᱚᱲ ᱧᱮᱞ ᱛᱮᱜᱮ ᱠᱟᱹᱢᱤ ᱥᱟᱱᱟ ᱠᱚᱣᱟ, ᱮᱠᱫᱚᱢ ᱡᱮᱢᱚᱱ ᱠᱚᱛᱚ ᱠᱟᱹᱢᱤ ᱫᱟᱲᱮᱭᱟᱜ ᱞᱮᱠᱟ, ᱦᱟᱱᱮ ᱪᱟᱦᱟᱵ ᱠᱟᱛᱮ ᱠᱚᱭᱚᱜ ᱠᱟᱜ ᱠᱤᱱᱟ᱾ ᱟᱨᱦᱚᱸ ᱱᱚᱰᱮ ᱧᱮᱞᱮ ᱯᱮ ᱵᱚᱫᱢᱟᱥᱤ ᱜᱤᱨᱤᱭᱮᱫᱟᱭ, ᱢᱟᱱᱮ ᱚᱸᱰᱮ ᱦᱚᱛᱚᱫ ᱢᱟᱪᱟ ᱨᱮ ᱴᱟᱝ ᱮ ᱤᱭᱟᱹ ᱠᱟᱛᱮ ᱛᱤᱭᱳᱜ ᱫᱟᱭ ᱟᱨᱠᱤ, ᱡᱮᱢᱚᱱ ᱟᱲᱟᱜ ᱤᱧ ᱛᱤᱭᱳᱜᱟ ᱥᱮ, ᱤᱧ ᱧᱮᱞ ᱠᱟᱫᱤᱧᱟ ᱢᱩᱱᱜᱟᱹ ᱟᱲᱟᱜ ᱯᱟᱥᱮ ᱨᱮᱜᱮ ᱢᱮᱱᱟᱜᱼᱟ, ᱛᱤᱭᱳᱜᱟᱹᱧ ᱰᱟᱝ ᱟᱛᱮ, ᱤᱱᱟᱹ ᱦᱚᱛᱮᱡ ᱛᱮ ᱟᱡ ᱦᱚᱸ ᱚᱱᱠᱟᱭ ᱛᱤᱭᱳᱜ ᱫᱟ ᱟᱨᱮ ᱫᱚᱱ ᱫᱟ᱾ ᱱᱤᱛᱚᱜ ᱫᱚ ᱱᱤᱭᱟᱹ ᱥᱚᱢᱚᱭ ᱠᱟᱱ ᱛᱟᱭᱟ ᱥᱚᱱᱟ ᱫᱚ ᱡᱮ, ᱢᱟᱱᱮ ᱡᱟᱦᱟᱱᱟᱜ ᱜᱮ ᱡᱟᱦᱟᱸᱭ ᱧᱮᱞ ᱠᱚᱣᱟ ᱚᱱᱟ ᱜᱮ ᱠᱚᱨᱟᱣᱟᱭ᱾ ᱢᱟᱱᱮ ᱱᱤᱛᱚᱜ ᱫᱚ ᱥᱮᱬᱟᱭᱮᱫᱟᱭ, ᱵᱨᱮᱱ ᱟᱨᱠᱤ ᱤᱭᱟᱹᱜ ᱠᱟᱱ ᱛᱟᱭᱟ, ᱢᱟᱭᱤᱱᱰ ᱥᱮᱴᱚᱜ ᱠᱟᱱ ᱛᱟᱭᱟ᱾ ᱤᱱᱟᱹ ᱦᱚᱛᱮᱡ ᱛᱮ ᱢᱟᱱᱮ ᱡᱟᱦᱟᱸᱭ ᱜᱮ ᱡᱟᱦᱟᱱᱟᱜ ᱧᱮᱞ ᱠᱚᱣᱟ, ᱚᱱᱟᱜᱮ ᱩᱱᱤ ᱠᱚᱨᱟᱣ᱾ ᱟᱨ ᱚᱱᱮ ᱧᱮᱞ ᱯᱮ, ᱯᱚᱨᱫᱟ ᱞᱟᱜᱟᱣᱟᱜ ᱞᱮ ᱵᱮᱱᱟᱣ ᱠᱟᱫᱟ ᱟᱨᱠᱤ, ᱪᱮᱫ ᱞᱮᱠᱟ ᱧᱮᱞᱚᱜ ᱠᱟᱱ ᱛᱟᱞᱮᱭᱟ, ᱠᱚᱢᱮᱱᱴ ᱠᱟᱛᱮ ᱢᱤᱛᱟᱹᱧ ᱯᱮ᱾ ᱟᱨ ᱢᱚᱥᱟᱨᱤ ᱫᱚ ᱮᱭ ᱠᱟᱨᱚᱱ ᱛᱮᱧ ᱠᱷᱟᱴᱟᱣ ᱠᱟᱫᱟ, ᱪᱮᱫ ᱤᱧ ᱢᱮᱛᱟ ᱯᱮᱭᱟ, ᱟᱞᱮ ᱴᱷᱮᱱ ᱫᱚ ᱥᱤᱧ ᱧᱤᱫᱟᱹ ᱥᱚᱢᱟᱱ ᱟᱠᱟᱱᱟ ᱥᱤᱠᱲᱤᱡ ᱟᱨ ᱥᱚᱱᱟᱭ ᱡᱟᱹᱯᱤᱫᱟᱭ ᱥᱮ ᱡᱚᱠᱷᱚᱱ ᱛᱚᱠᱷᱚᱱ, ᱤᱱᱟᱹ ᱦᱚᱛᱮᱡ ᱛᱮ ᱢᱚᱥᱟᱨᱤ ᱫᱚ ᱥᱟᱨᱟᱫᱤᱱᱤᱧ ᱠᱷᱟᱴᱟᱣ ᱠᱟᱜᱼᱟ᱾ ᱥᱩᱫᱷᱩ ᱱᱚᱰᱮ ᱜᱮ ᱡᱟᱭᱜᱟ ᱠᱤᱱ ᱦᱟᱛᱟᱣ ᱠᱟᱫᱟ, ᱞᱟᱛᱟᱨ ᱜᱮ ᱵᱟᱹᱠᱤᱱ ᱪᱟᱞᱟᱜ ᱠᱟᱱᱟ, ᱥᱩᱫᱷᱩ ᱱᱚᱰᱮ ᱜᱮᱠᱤᱱ ᱛᱟᱦᱮᱱ ᱠᱟᱱᱟ ᱥᱟᱨᱟᱫᱤᱱ, ᱧᱤᱫᱟᱹ ᱦᱚᱸ ᱧᱤᱫᱟᱹ ᱟᱨᱠᱤ᱾ ᱧᱤᱫᱟᱹ ᱫᱚ ᱫᱩᱣᱟᱹᱨ ᱞᱮ ᱥᱤᱧ ᱫᱟ᱾ ᱟᱨ ᱥᱚᱱᱟ ᱛᱟᱞᱮ ᱞᱤᱧ ᱦᱤᱡᱩᱜ ᱠᱟᱱᱟ ᱡᱟᱢᱟ ᱛᱟᱥᱮ, ᱪᱮᱠᱟ ᱠᱤᱱ ᱤᱡ ᱠᱮᱫᱟ, ᱪᱮᱫᱠᱟ ᱠᱤᱱ ᱱᱚᱝᱨᱟ ᱠᱟᱫᱟ᱾ ᱪᱮᱫ ᱞᱮᱠᱟ ᱠᱤᱱ ᱠᱚᱭᱚᱜ ᱟᱹᱪᱩᱨᱮᱫᱟ, ᱜᱷᱟᱥ ᱠᱤᱱ ᱡᱚᱢ ᱮᱫᱟ᱾ ᱮᱢᱱᱤ ᱡᱷᱚᱛᱚ ᱡᱤᱱᱤᱥ ᱜᱮᱠᱤᱱ ᱡᱚᱢᱟ, ᱪᱮᱫ ᱵᱟᱝ ᱡᱚᱢ ᱛᱟ ᱫᱚ ᱵᱟᱝ, ᱫᱟᱠᱟ ᱦᱚᱸ ᱫᱟᱠᱟ ᱦᱚᱸᱠᱤᱱ ᱡᱚᱢᱟ᱾ ᱟᱹᱱᱤᱡ ᱟᱥᱛᱮ ᱟᱥᱛᱮ ᱨᱟᱠᱟᱵ ᱢᱮ ᱪᱚ᱾ ᱯᱟᱨᱚᱢᱚᱜ ᱢᱮ᱾ ᱟᱨ ᱡᱟᱢᱟ ᱛᱟᱥᱮ ᱞᱤᱧ ᱦᱮᱡ ᱟᱠᱟᱱᱟ ᱥᱚᱱᱟ ᱛᱟᱹᱞᱤᱧ, ᱚᱱᱟ ᱠᱚᱜᱮ ᱞᱤᱧ ᱛᱟᱥᱮ ᱦᱚᱴᱚ ᱠᱟᱜ ᱜᱮ᱾ ᱟᱨ ᱱᱤᱭᱟᱹ ᱚᱸᱰᱮ ᱦᱮᱡ ᱠᱟᱛᱮ ᱠᱚᱭᱚᱜ ᱠᱟᱫᱟᱭ᱾ ᱟᱨ ᱟᱞᱮ ᱥᱮᱫ ᱫᱚ ᱚᱱᱠᱟᱭ ᱫᱟᱜ ᱮᱫᱟ, ᱥᱮᱛᱟᱜ ᱠᱷᱚᱱ ᱜᱮ ᱛᱮᱦᱮᱧ ᱫᱚᱭ ᱫᱟᱜ ᱮᱫᱟ᱾ ᱦᱚᱞᱟ ᱫᱚ ᱵᱚᱨᱚᱱ ᱢᱟᱱᱮ ᱛᱤᱠᱤᱱ ᱛᱤᱠᱤᱱᱮ ᱫᱟᱜ ᱞᱮᱫᱟ, ᱛᱮᱦᱮᱧ ᱫᱚ ᱥᱮᱛᱟᱜ ᱠᱷᱚᱱ ᱜᱮ ᱨᱤᱢᱤᱞ ᱟᱠᱟᱫᱟᱭ, ᱫᱚᱢᱮ ᱫᱟᱜ ᱮᱫᱟᱭ᱾ ᱟᱨ ᱛᱮᱦᱮᱧ ᱜᱮ ᱧᱮᱞ ᱯᱮ ᱪᱮᱫ ᱞᱮᱠᱟᱭ ᱨᱤᱢᱤᱞ, ᱢᱟᱱᱮ ᱫᱟᱜ ᱟᱠᱟᱫᱟᱭ, ᱪᱷᱟᱫᱽ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱮᱛᱚᱭ ᱫᱟᱜ ᱟᱠᱟᱫᱟ᱾ ᱟᱨ ᱢᱟᱱᱮ ᱡᱟᱢᱟ ᱠᱚᱫᱚ ᱠᱚᱪᱞᱟ ᱜᱮ ᱦᱩᱭᱩᱜᱼᱟ, ᱦᱚᱨᱚᱜᱟᱜ ᱠᱟᱱᱟ ᱥᱮ᱾ ᱟᱨ ᱨᱚᱦᱚᱲᱚᱜ ᱠᱷᱟᱱ ᱨᱮᱦᱚᱸ ᱵᱷᱟᱜᱮ ᱜᱮ, ᱵᱟᱝ ᱨᱚᱦᱚᱲᱚᱜ ᱨᱮᱦᱚᱸ ᱵᱷᱟᱜᱮ ᱜᱮ, ᱪᱤᱠᱟᱹᱭᱟᱢ ᱵᱟᱝ ᱨᱚᱦᱚᱲᱚᱜ ᱠᱷᱟᱱ, ᱦᱮᱸ ᱵᱟᱝ? ᱥᱮᱨᱚᱠᱚᱢ ᱫᱚ ᱵᱟᱭ ᱥᱤᱛᱩᱝ ᱫᱟᱭ ᱥᱮ ᱫᱟᱜ ᱫᱟᱭ᱾ ᱟᱨ ᱫᱟᱜ ᱫᱚᱭ ᱫᱟᱜ ᱫᱟ, ᱛᱟᱹᱭᱤᱧ ᱛᱟᱥᱮ ᱠᱮᱫᱟ, ᱢᱟᱱᱮ ᱫᱚᱦᱚ ᱠᱟᱛᱮ ᱦᱚᱸ ᱵᱟᱝ ᱜᱟᱱᱚᱜ ᱠᱟᱱᱟ᱾ ᱨᱚᱦᱚᱲ ᱠᱷᱟᱱ ᱨᱚᱦᱚᱲᱚᱜ, ᱵᱟᱝ ᱨᱚᱦᱚᱲ ᱠᱷᱟᱱ ᱵᱟᱝ ᱨᱚᱦᱚᱲᱚᱜ᱾ ᱪᱚᱞᱚ ᱞᱟᱛᱟᱨ ᱞᱤᱧ ᱪᱟᱞᱟᱣ ᱞᱮᱱᱜᱮ, ᱥᱚᱱᱟ ᱠᱷᱩᱫᱟᱹ ᱟᱹᱜᱩ ᱠᱟᱫᱮᱭᱟ, ᱩᱱᱤ ᱫᱟᱹᱲ ᱟᱹᱪᱩᱨᱚᱜ ᱠᱟᱱᱟ ᱫᱟᱜ ᱨᱮ᱾ ᱫᱮᱞᱟ᱾ ᱫᱮᱞᱟ ᱥᱚᱱᱟ, ᱫᱮᱞᱟ ᱥᱚᱱᱟ, ᱫᱟᱹᱲ ᱢᱮ, ᱫᱟᱹᱲ ᱢᱮ, ᱨᱩᱣᱟᱹᱜ ᱟᱢ᱾ ᱦᱮᱭ, ᱦᱤᱡᱩᱜ ᱢᱮ᱾ ᱟᱭ, ᱟᱭ, ᱟᱭ᱾ ᱞᱟᱸᱫᱟ ᱟᱹᱪᱩᱨ ᱫᱟ᱾ ᱟᱨ ᱦᱟᱹᱠᱩ ᱠᱟᱹᱴᱤᱡ ᱞᱤᱧ ᱦᱟᱛᱟᱣ ᱟᱠᱟᱫ ᱠᱚᱣᱟ, ᱩᱱᱠᱩ ᱱᱟᱜ ᱠᱷᱟᱱ ᱵᱷᱟᱹᱡᱤ ᱠᱚ ᱦᱩᱭᱩᱜᱼᱟ᱾ ᱫᱟᱠᱟ ᱞᱤᱧ ᱡᱚᱢᱟ ᱞᱟᱦᱟ, ᱛᱟᱨᱯᱚᱨᱮ ᱞᱤᱧ ᱵᱷᱟᱹᱡᱤ ᱠᱚᱣᱟ᱾ ᱫᱟᱠᱟ ᱨᱮᱸᱜᱮᱡ ᱠᱟᱜ ᱞᱤᱧᱟ᱾ ᱫᱟᱠᱟ ᱵᱟᱠᱷᱟᱱ ᱠᱷᱟᱹᱡᱟᱹᱲᱤ ᱡᱟᱦᱟᱱᱟᱜ ᱜᱮ ᱡᱚᱢ ᱦᱩᱭᱩᱜᱼᱟ᱾ ᱫᱮᱞᱟ ᱥᱳᱱᱟ, ᱦᱤᱡᱩᱜ ᱢᱮ᱾ ᱵᱟᱭ ᱦᱤᱡᱩᱜ ᱠᱟᱱᱟ ᱮᱠᱫᱚᱢ᱾ ᱟᱭ, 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 ᱟᱭ᱾ ᱤᱧ ᱢᱮᱛᱟ ᱯᱮᱭᱟ ᱜᱟᱛᱮ ᱠᱚ, ᱦᱚᱪᱪᱷᱮ ᱥᱟᱨᱟ ᱫᱤᱱ ᱫᱟᱜ ᱮ ᱡᱚᱨᱚᱭᱮᱫᱟ, ᱥᱟᱨᱟ ᱫᱤᱱ᱾ ᱢᱟᱱᱮ ᱱᱤᱛᱚᱜ ᱱᱤᱭᱟᱹ, ᱢᱟᱱᱮ ᱡᱟᱢᱟ ᱠᱚ ᱛᱟᱥᱮ ᱠᱟᱛᱮᱫ ᱯᱚᱨᱮ ᱠᱷᱚᱱ ᱡᱟᱹᱱᱤᱡ ᱯᱮ ᱯᱩᱱ ᱫᱷᱟᱣ ᱫᱟᱜ ᱮ ᱡᱚᱨᱚ ᱠᱮᱫᱟ᱾ ᱤᱧ ᱫᱚ ᱨᱟᱹᱜᱤ ᱛᱮ ᱤᱱᱠᱟᱹ ᱛᱮ ᱦᱟᱹᱨ ᱦᱚᱸ ᱵᱟᱹᱧ ᱦᱟᱹᱨ ᱫᱟ, ᱞᱚᱦᱚᱫ ᱠᱷᱟᱱ ᱞᱚᱦᱚᱫ ᱦᱚᱪᱚᱱ ᱥᱮ, ᱥᱩᱫᱩ ᱜᱮ ᱫᱟᱜ ᱮ ᱡᱚᱨᱚᱭᱮᱫᱟ᱾ ᱛᱤᱱᱟᱹᱜ ᱮᱢ ᱦᱟᱹᱨᱟ, ᱛᱤᱱᱟᱹᱜ ᱮᱢ ᱛᱟᱥᱮᱭᱟ, ᱟᱨᱮᱢ ᱟᱬᱜᱚᱭᱟ ᱨᱟᱠᱟᱵᱟᱢ, ᱚᱱᱟ ᱛᱮᱜᱮᱢ ᱞᱟᱸᱜᱟ ᱪᱟᱵᱟᱜᱼᱟ᱾ ᱤᱱᱟᱹ ᱦᱚᱛᱮᱡ ᱛᱮ ᱤᱧ ᱫᱚ ᱵᱟᱹᱧ ᱦᱟᱹᱨ ᱫᱟ, ᱛᱟᱦᱮᱸ ᱦᱚᱪᱚᱱ ᱥᱮ᱾ ᱛᱤᱱᱟᱹᱜ ᱫᱟᱜ ᱮ ᱡᱚᱨᱚᱭᱮᱫᱟ, ᱡᱚᱨᱚ ᱦᱚᱸ ᱫᱟᱜ ᱮ ᱟᱹᱥᱩᱨ ᱠᱮᱫᱟ, ᱢᱟᱱᱮ ᱪᱮᱫ ᱞᱮᱠᱟᱭ ᱫᱟᱭ ᱡᱮ ᱫᱟᱜ ᱮ ᱟᱹᱥᱩᱨ ᱫᱟ ᱟᱨ ᱡᱚᱨᱚᱭᱮᱫᱟ᱾ ᱟᱨ ᱩᱱᱤ ᱵᱚᱫᱢᱟᱥ ᱧᱮᱞᱮ ᱯᱮ, ᱚᱸᱰᱮ ᱥᱟᱭᱠᱮᱞ ᱨᱮ ᱫᱩᱲᱩᱵ ᱠᱟᱱᱟᱭ ᱪᱮᱫ ᱞᱮᱠᱟ, ᱟᱨ ᱩᱱᱠᱤᱱ ᱥᱟᱶ ᱫᱚᱢᱮ ᱠᱷᱟᱹᱯᱟᱹᱨᱤᱜ ᱠᱟᱱᱟᱭ᱾ ᱥᱩᱠ ᱛᱮ ᱵᱟᱭ ᱧᱮᱞ ᱫᱟᱲᱮᱭᱟᱠᱤᱱ ᱠᱟᱱᱟ, ᱠᱷᱟᱹᱯᱟᱹᱨᱤᱭᱮᱫ ᱠᱤᱱᱟᱭ᱾ ᱩᱱᱤᱴᱤᱡ ᱜᱤᱫᱽᱨᱟᱹ, ᱩᱱᱤᱴᱤᱡ ᱜᱤᱫᱽᱨᱟᱹ ᱠᱷᱟᱹᱯᱟᱹᱨᱤᱭᱮᱫ ᱠᱤᱱᱟᱭ, ᱱᱩᱠᱤᱱᱮ ᱠᱷᱟᱹᱯᱟᱹᱨᱤᱭᱮᱫ ᱠᱤᱱᱟ, ᱱᱩᱠᱤᱱ, ᱦᱮᱸᱥᱮ? ᱤᱥᱤᱲ ᱫᱟᱭ᱾ ᱫᱚᱢᱮ ᱠᱷᱟᱹᱯᱟᱹᱨᱤᱭᱮᱫ ᱠᱤᱱᱟᱭ, ᱫᱟᱞᱮᱫ ᱠᱤᱱᱟᱭ᱾ ᱟᱨᱤᱧ ᱢᱮᱛᱟᱭ ᱠᱟᱱᱟ, "ᱚᱸᱰᱮ ᱪᱚ᱾" ᱟᱨ ᱱᱤᱛᱚᱜ ᱫᱟᱠᱟ ᱞᱤᱧ ᱪᱚᱸᱫᱟᱭ ᱞᱟᱹᱜᱤᱫ᱾ ᱥᱳᱱᱟ ᱫᱚ ᱵᱟᱹᱧ ᱛᱩᱯᱩ ᱠᱟᱫᱮᱭᱟ, ᱫᱟᱜ ᱫᱟᱭ ᱥᱮ ᱛᱩᱯᱩᱭᱟᱹᱧ ᱥᱮ ᱵᱟᱹᱧ ᱛᱩᱯᱩᱭᱟ ᱵᱟᱹᱧ ᱵᱩᱡᱽ ᱫᱟᱲᱮᱭᱟᱜ ᱠᱟᱱᱟ᱾ ᱢᱟᱱᱮ ᱵᱟᱹᱧ ᱛᱩᱯᱩᱭ ᱨᱮᱦᱚᱸ ᱠᱟᱹᱴᱤᱡ ᱡᱟᱸᱜᱟ ᱛᱤ ᱠᱚ ᱟᱹᱵᱩᱜ ᱥᱟᱯᱷᱟᱭ ᱛᱟᱭᱟᱹᱧ, ᱡᱟᱢᱟ ᱠᱚᱧ ᱯᱟᱞᱴᱟᱣ ᱛᱟᱭᱟ, ᱵᱟᱠᱷᱟᱱ ᱟᱡ ᱦᱚᱸ ᱥᱟᱱᱛᱤ ᱛᱮ ᱵᱟᱭ ᱡᱟᱹᱯᱤᱫ ᱫᱟᱲᱮᱭᱟᱜᱼᱟ᱾ ᱪᱮᱫ ᱞᱮᱠᱟ ᱠᱷᱮᱞ ᱠᱟᱱᱟ ᱱᱚᱰᱮ ᱟᱨᱦᱚᱸ ᱜᱩᱰᱩ ᱠᱚ ᱵᱷᱩᱜᱟᱹᱜ ᱠᱟᱜ ᱛᱤᱧ᱾ ᱚᱱᱟ ᱪᱟᱞᱟ, ᱱᱟᱣᱟ ᱪᱟᱞᱟᱧ ᱠᱤᱨᱤᱧ ᱞᱮᱫᱟ, ᱡᱟᱹᱱᱤᱡ ᱵᱟᱨ ᱫᱷᱟᱣ ᱥᱮ ᱯᱮ ᱫᱷᱟᱣ ᱤᱧ ᱵᱮᱵᱚᱦᱟᱨ ᱞᱮᱫᱟ, ᱟᱨ ᱚᱱᱮ ᱚᱱᱠᱟ᱾ ᱪᱮᱫ ᱤᱧ ᱢᱮᱛᱟ ᱯᱮᱭᱟ, ᱟᱞᱮ ᱴᱷᱮᱱ ᱮᱛᱚ ᱜᱩᱰᱩ᱾ ᱟᱨ ᱪᱮᱫ ᱞᱮᱠᱟᱭ ᱫᱟᱜ ᱫᱟ, ᱚᱱᱮ ᱚᱱᱠᱟ᱾ ᱟᱨᱦᱚᱸ ᱫᱟᱜ ᱡᱚᱨᱚᱭ ᱟᱨᱟᱢᱵᱚ ᱥᱟᱨᱟ ᱫᱤᱱ᱾ ᱪᱚ ᱥᱳᱱᱟ, ᱫᱟᱹᱲ ᱢᱮ, ᱫᱟᱹᱲ ᱢᱮ, ᱫᱟᱜ ᱦᱤᱡᱩᱜ ᱠᱟᱱᱟ ᱦᱟᱹᱱᱤ᱾ ᱟᱨ ᱛᱮᱦᱮᱧ ᱪᱮᱫ ᱠᱚᱧ ᱩᱛᱩᱭᱟ, ᱢᱟᱱᱮ ᱱᱚᱣᱟ ᱠᱚᱫᱚᱧ ᱜᱮᱫ ᱨᱮᱰᱤ ᱠᱟᱫᱟ ᱱᱟᱜ ᱠᱷᱟᱱ ᱟᱨᱠᱤ, ᱛᱟᱲᱟᱛᱟᱲᱤ ᱩᱛᱩ ᱨᱮ ᱤᱭᱟᱹᱜ ᱛᱤᱧᱟᱹ ᱟᱨᱠᱤ, ᱢᱟᱱᱮ ᱤᱥᱤᱱ ᱫᱟᱲᱮᱭᱟᱜ ᱢᱟ᱾ ᱟᱨ ᱱᱚᱛᱮ ᱨᱮ ᱠᱩᱞᱢᱤ ᱟᱲᱟᱜ ᱤᱧ ᱜᱮᱫ ᱟᱠᱟᱫᱟ, ᱱᱚᱣᱟ ᱦᱚᱸᱧ ᱵᱷᱟᱹᱡᱤ ᱞᱟᱹᱜᱤᱫ᱾ ᱟᱨ ᱱᱩᱠᱩ ᱱᱩᱠᱩ ᱦᱟᱹᱠᱩ ᱮᱱᱟᱱ ᱞᱤᱧ ᱦᱟᱛᱟᱣ ᱟᱠᱟᱫ ᱠᱚᱣᱟ ᱥᱮ ᱥᱳᱱᱟ, ᱟᱨ ᱟᱹᱣᱨᱤ ᱞᱤᱧ ᱵᱷᱟᱹᱡᱤ ᱠᱚᱣᱟ ᱱᱤᱛᱚᱜ, ᱮᱠᱟᱞ ᱛᱮ ᱫᱟᱠᱟ ᱪᱚᱸᱫᱟ ᱠᱟᱛᱮ ᱵᱷᱟᱹᱡᱤ ᱠᱚ ᱦᱩᱭᱩᱜᱼᱟ᱾ ᱟᱨ ᱱᱚᱛᱮ ᱨᱮ ᱢᱮᱱᱟᱜᱼᱟ ᱛᱚᱣᱟ, ᱱᱚᱣᱟ ᱦᱚᱸ ᱵᱟᱹᱞᱤᱧ ᱞᱚᱞᱚ ᱠᱟᱣᱫᱟ, ᱞᱚᱞᱚᱭ ᱦᱩᱭᱩᱜᱼᱟ᱾ ᱪᱤᱠᱟᱹ ᱠᱮᱫᱮᱭᱟᱢ? ᱪᱮᱫᱟᱜ ᱚᱱᱠᱟ ᱵᱚᱫᱢᱟᱥ? ᱚᱱᱟᱛᱮ ᱯᱚᱴᱚᱢ ᱟᱠᱟᱫᱮ ᱩᱱᱤ ᱵᱚᱫᱢᱟᱥ ᱫᱚ᱾ ᱪᱮᱫᱟᱜ ᱚᱱᱠᱟᱭ ᱠᱟᱱᱟ? ᱛᱚ ᱵᱚᱫᱢᱟᱥ, ᱟᱞᱚᱢ ᱫᱟᱞᱮᱭᱟ᱾ ᱩᱱᱤ ᱫᱚ ᱵᱟᱝ ᱦᱟᱹᱥᱩᱭᱮᱭᱟ, ᱟᱢ ᱫᱚ ᱦᱟᱱᱮᱢ ᱠᱷᱮᱞᱮᱫ ᱛᱟᱦᱮᱸᱫ, ᱪᱟᱞᱟᱜ ᱢᱮ, ᱪᱚᱞᱚ ᱫᱮᱞᱟ᱾ ᱟᱨ ᱱᱤᱛᱚᱜ ᱫᱚ ᱱᱚᱜᱼᱚᱭ ᱧᱮᱞ ᱫᱟᱯᱮ ᱫᱟᱠᱟ ᱩᱛᱩ ᱤᱥᱤᱱ ᱠᱟᱛᱮ ᱫᱟᱠᱟ ᱡᱚᱢ ᱦᱩᱭᱩᱜ ᱞᱟᱹᱜᱤᱫ᱾ ᱟᱨ ᱮᱠᱫᱚᱢ ᱫᱩᱦᱟᱹ ᱚᱴᱟᱝᱚᱜ ᱠᱟᱱᱟ, ᱮᱛᱚ ᱞᱚᱞᱚ ᱜᱮᱭᱟ ᱫᱟᱠᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱥᱟᱵᱥᱠᱨᱟᱭᱤᱵ ᱠᱟᱹᱛᱤᱧ ᱯᱮ᱾